ᱡᱚᱦᱟᱨ ᱜᱮ ᱥᱟᱱᱟᱢ ᱠᱚ᱾ ᱱᱚᱝᱠᱟᱱ ᱢᱤᱫ ᱢᱩᱦᱤᱢ ᱚᱠᱛᱚ ᱨᱮ ᱟᱥᱚᱜ ᱤᱧ ᱱᱟᱯᱟᱭ ᱜᱮ ᱢᱮᱱᱟᱜ ᱯᱮᱭᱟ ᱥᱟᱱᱟᱢ ᱠᱚ᱾ ᱛᱚ, ᱱᱚᱝᱠᱟᱱ ᱢᱩᱦᱤᱢ ᱚᱠᱛᱚ ᱨᱮᱦᱚᱸ ᱟᱵᱚ ᱥᱟᱱᱛᱟᱲ ᱥᱟᱶᱛᱟ ᱨᱮᱱ ᱢᱤᱫ ᱵᱟᱨ ᱞᱤᱠᱷᱨᱟᱹᱭᱟᱱ ᱢᱟᱹᱱᱢᱤ ᱥᱟᱶᱛᱟ ᱟᱹᱨᱤ ᱠᱟᱴᱷᱟᱢᱳ ᱥᱟᱢᱟᱝ ᱠᱟᱛᱮ ᱞᱤᱠᱷᱨᱟᱹᱭ ᱠᱚ ᱮᱦᱚᱵ ᱟᱠᱟᱱᱟ᱾ ᱢᱮᱱ ᱫᱚ ᱱᱚᱝᱠᱟ, ᱵᱟᱸᱠᱩᱲᱟ ᱡᱮᱞᱟ ᱨᱮ ᱢᱟᱹᱡᱷᱤ ᱯᱟᱨᱜᱟᱱᱟ ᱢᱚᱦᱚᱞ ᱧᱩᱛᱩᱢ ᱠᱟᱛᱮᱫ ᱥᱮ ᱥᱟᱶᱛᱟ ᱟᱹᱨᱤ ᱠᱟᱴᱷᱟᱢᱳ ᱥᱟᱢᱟᱝ ᱠᱟᱛᱮᱫ ᱦᱟᱸᱰᱮ ᱱᱟᱰᱮ ᱡᱮᱞᱟ ᱢᱚᱦᱚᱞ ᱨᱮᱭᱟᱜ ᱵᱮᱱᱟᱢᱤ ᱪᱤᱴᱷᱤ ᱪᱟᱞᱟᱜ ᱠᱟᱱᱟ᱾ ᱱᱚᱝᱠᱟᱱ ᱡᱟᱦᱟᱸᱭ ᱠᱚᱠᱚ ᱠᱟᱹᱢᱤᱭᱮᱫᱟ ᱥᱮ ᱱᱚᱝᱠᱟᱱ ᱠᱟᱹᱢᱤ ᱡᱟᱦᱟᱸᱭ ᱠᱚ ᱡᱚᱯᱲᱟᱣ ᱢᱮᱱᱟᱜ ᱠᱚᱣᱟ, ᱩᱱᱠᱩ ᱴᱷᱮᱱ ᱵᱟᱸᱠᱩᱲᱟ ᱡᱮᱞᱟ ᱢᱚᱦᱚᱞ ᱯᱟᱦᱴᱟ ᱠᱷᱚᱱ ᱤᱧ ᱱᱚᱣᱟᱧ ᱢᱮᱛᱟ ᱠᱚ ᱠᱟᱱᱟ, ᱱᱚᱝᱠᱟᱱ ᱵᱮᱥᱟᱶᱛᱟ ᱟᱹᱨᱤ ᱠᱟᱹᱢᱤ ᱠᱷᱚᱱ ᱟᱯᱮ ᱥᱟᱦᱟᱨᱮ ᱛᱟᱦᱮᱱ ᱯᱮ᱾ ᱟᱨ ᱡᱟᱦᱟᱸᱭ ᱠᱚᱴᱷᱮᱱ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ ᱵᱮᱱᱟᱢᱤ ᱪᱤᱴᱷᱤ ᱪᱟᱞᱟᱣ ᱟᱠᱟᱱᱟ, ᱩᱱᱠᱩ ᱴᱷᱮᱱ ᱤᱧ ᱫᱩᱠᱤᱧ ᱥᱚᱫᱚᱨ ᱮᱫᱟ ᱵᱟᱸᱠᱩᱲᱟ ᱡᱮᱞᱟ ᱢᱚᱦᱚᱞ ᱨᱮᱱ ᱜᱚᱰᱮᱛ ᱞᱮᱠᱟᱛᱮ᱾ ᱟᱨ ᱱᱚᱣᱟ ᱠᱟᱛᱷᱟᱧ ᱮᱢᱟ ᱯᱮ ᱠᱟᱱᱟ ᱡᱮ ᱡᱟᱦᱟᱸᱭ ᱠᱚ ᱱᱚᱝᱠᱟ ᱵᱮᱵᱟᱹᱲᱤᱡ ᱠᱚ ᱠᱟᱹᱢᱤᱭᱮᱫᱟ, ᱩᱱᱠᱩ ᱛᱩᱨᱚᱱᱛ ᱞᱮ ᱯᱟᱸᱡᱟ ᱛᱩᱫ ᱨᱮᱱᱟᱜ ᱞᱮ ᱠᱟᱹᱢᱤᱭᱮᱫᱟ ᱟᱨ ᱩᱱᱠᱩᱣᱟᱜ ᱵᱤᱪᱟᱹᱨ ᱞᱮ ᱥᱟᱯᱲᱟᱣᱟ᱾ ᱟᱨ ᱡᱟᱦᱟᱸᱭ ᱠᱚ ᱵᱟᱪᱲᱟ ᱵᱟᱹᱵᱩ ᱠᱚ ᱦᱚᱸᱜᱼᱚ ᱱᱚᱝᱠᱟᱱ ᱠᱟᱹᱢᱤ ᱯᱮ ᱠᱟᱹᱢᱤᱭᱮᱫ ᱛᱟᱵᱚᱱᱟ ᱟᱨ ᱦᱩᱢᱠᱤ ᱪᱤᱴᱷᱤ ᱠᱚᱯᱮ ᱮᱢ ᱮᱫᱟ ᱵᱟᱸᱠᱩᱲᱟ ᱡᱮᱞᱟ ᱢᱚᱦᱚᱞ ᱧᱩᱛᱩᱢ ᱛᱮ, ᱱᱚᱝᱠᱟᱱ ᱦᱤᱨᱳᱜᱤᱨᱤ ᱫᱚ ᱟᱞᱚᱯᱮ ᱫᱮᱠᱷᱟᱣᱟ, ᱱᱚᱝᱠᱟᱱ ᱢᱩᱥᱤᱭᱟᱱᱤ ᱟᱞᱚᱯᱮ ᱫᱮᱠᱷᱟᱣᱟ᱾ ᱤᱧ ᱟᱯᱮ ᱴᱷᱮᱱᱤᱧ ᱢᱮᱱᱟ ᱡᱮ ᱵᱟᱸᱠᱩᱲᱟ ᱡᱮᱞᱟ ᱢᱚᱦᱚᱞ ᱥᱮ ᱢᱟᱹᱡᱷᱤ ᱯᱟᱨᱜᱟᱱᱟ ᱢᱚᱦᱚᱞ ᱥᱮ ᱱᱚᱣᱟ ᱥᱟᱱᱛᱟᱲ ᱥᱟᱶᱛᱟ ᱟᱯᱮ ᱞᱮᱠᱟᱱ ᱵᱟᱪᱲᱟ ᱵᱟᱹᱵᱩ ᱠᱚ ᱠᱷᱚᱡᱮᱫ ᱠᱚᱣᱟᱭ, ᱱᱚᱣᱟ ᱥᱟᱶᱛᱟ ᱨᱮ ᱟᱹᱰᱤ ᱩᱛᱟᱹᱨ ᱠᱟᱹᱢᱤ ᱢᱮᱱᱟᱜᱼᱟ, ᱫᱮᱞᱟ ᱱᱚᱰᱮ ᱦᱤᱨᱳᱜᱤᱨᱤ ᱫᱮᱠᱷᱟᱣ ᱛᱟᱵᱚᱱ ᱯᱮ, ᱫᱮᱞᱟ ᱱᱚᱰᱮ ᱢᱩᱥᱤᱭᱟᱱᱤ ᱫᱮᱠᱷᱟᱣ ᱛᱟᱵᱚᱱ ᱯᱮ᱾ ᱚᱱᱠᱟᱱ ᱢᱚᱦᱚᱞ ᱧᱩᱛᱩᱢ ᱠᱟᱛᱮᱫ ᱵᱮᱱᱟᱢᱤ ᱪᱤᱴᱷᱤ ᱚᱠᱚᱭ ᱴᱷᱮᱱ ᱦᱚᱸ ᱟᱞᱚᱯᱮ ᱠᱳᱞᱟ᱾ ᱱᱚᱣᱟ ᱫᱚ ᱟᱹᱰᱤ ᱵᱟᱹᱲᱤᱡ ᱠᱟᱹᱢᱤ ᱠᱟᱱᱟ, ᱱᱚᱣᱟ ᱫᱚ ᱵᱮᱥᱟᱶᱛᱟ ᱟᱹᱨᱤ ᱠᱟᱹᱢᱤ ᱠᱟᱱᱟ᱾ ᱱᱚᱝᱠᱟᱱ ᱠᱟᱹᱢᱤ ᱠᱷᱚᱱ ᱫᱚ ᱢᱟᱱᱮ ᱥᱟᱦᱟᱨᱮ ᱛᱟᱦᱮᱱ ᱛᱟᱵᱚᱱ ᱯᱮ᱾ ᱢᱟ ᱛᱟᱦᱞᱮ ᱥᱟᱱᱟᱢ ᱠᱚᱜᱮ ᱡᱚᱦᱟᱨ᱾